ᱱᱚᱜᱼᱚᱭ ᱞᱮ ᱟᱯᱟᱱ ᱟᱹᱯᱤᱱ ᱪᱟᱵᱟᱣ ᱟᱠᱟᱱ᱾ ᱱᱤᱛᱚᱜ ᱭᱟᱱᱤ ᱠᱤ ᱞᱟᱦᱟᱛᱮ ᱡᱟᱭᱜᱟ, ᱡᱟᱹᱢᱤᱱ ᱵᱟᱝ ᱛᱟᱦᱮᱸ ᱠᱟᱱᱟ, ᱚᱛ ᱵᱟᱝ ᱛᱟᱦᱮᱸ ᱠᱟᱱᱟ, ᱩᱱ ᱡᱚᱠᱷᱚᱡ ᱫᱚ ᱯᱮ ᱡᱚᱛᱚ ᱯᱮ ᱮᱠᱛᱟ ᱞᱮᱱᱟ᱾ ᱦᱮᱸ᱾ ᱢᱤᱫ ᱮᱠᱛᱟ ᱛᱟᱦᱮᱸ ᱠᱟᱱᱟ᱾ ᱱᱤᱛᱚᱜ ᱡᱟᱹᱢᱤᱱ ᱧᱟᱢ ᱠᱮᱫ ᱠᱷᱟᱡ ᱯᱮ, ᱱᱤᱛᱚᱜ ᱫᱚ ᱮᱠᱛᱟ ᱵᱟᱹᱱᱩᱜᱼᱟ᱾ ᱮᱠᱛᱟ ᱜᱮᱭᱟ᱾ ᱟᱨ ᱤᱱᱟᱹ ᱠᱷᱚᱡ ᱫᱚ ᱢᱤᱫ ᱵᱟᱨ ᱴᱚᱞᱟ ᱨᱮᱱ ᱫᱚᱠᱚ ᱦᱟᱱᱛᱮ ᱱᱟᱛᱮ ᱵᱟᱲᱟᱣ ᱠᱟᱱᱟ, ᱩᱱᱠᱩ ᱜᱮ ᱵᱟᱞᱮ ᱮᱠᱛᱟ ᱢᱤᱞᱟᱹᱣ ᱫᱟᱲᱮᱭᱟᱜ᱾ ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱵᱚᱱᱢᱚᱝᱠᱤ ᱯᱨᱚᱠᱷᱚᱸᱰ ᱟᱨ ᱡᱮᱞᱟ ᱯᱩᱨᱱᱤᱭᱟ ᱟᱨ ᱟᱹᱛᱩ ᱧᱩᱛᱩᱢ ᱫᱚ ᱪᱮᱨᱩ ᱴᱚᱞᱟ, ᱠᱟᱨᱜᱤᱞ ᱥᱟᱱᱛᱟᱞ ᱴᱚᱞᱟ ᱠᱚ ᱢᱮᱛᱟᱜ ᱠᱟᱱᱟ᱾ ᱟᱫᱚ ᱱᱚᱰᱮ ᱫᱚ, ᱱᱚᱰᱮ ᱡᱮᱛᱱᱟ ᱵᱷᱤ ᱱᱚᱜᱼᱚᱭ ᱯᱮ ᱧᱮᱞᱮᱫ ᱠᱟᱱ, ᱜᱚᱴᱟ ᱟᱹᱪᱩᱨ ᱢᱮ ᱱᱤᱭᱟᱹ ᱠᱚ, ᱱᱤᱭᱟᱹ ᱠᱚ ᱟᱹᱛᱩ ᱯᱮ ᱧᱮᱞᱮᱫ ᱠᱟᱱ, ᱱᱤᱭᱟᱹ ᱫᱚ ᱱᱩᱠᱩ ᱫᱚ ᱱᱚᱰᱮᱱ ᱠᱚ ᱦᱚᱲ ᱦᱮᱱᱟᱜ ᱠᱚᱣᱟ, ᱱᱤᱭᱟᱹ ᱵᱟᱨ ᱚᱲᱟᱜ ᱦᱮᱱᱟᱜ, ᱵᱟᱨ ᱴᱚᱞᱟ ᱦᱮᱱᱟᱜ ᱠᱚᱣᱟ᱾ ᱟᱫᱚ ᱱᱩᱠᱩ ᱫᱚ ᱮᱠᱮᱱ ᱰᱚᱦᱴᱟ ᱦᱚᱲ ᱠᱟᱱᱟ ᱠᱚ, ᱱᱚᱰᱮ ᱠᱚ ᱰᱚᱦᱴᱟᱣ ᱠᱟᱱᱟ ᱠᱚ᱾ ᱠᱚᱢ ᱥᱮ ᱠᱚᱢ 30, 40, 50 ᱥᱟᱞ ᱦᱩᱭᱱᱟ ᱰᱚᱦᱴᱟᱣ ᱠᱟᱱᱟ ᱠᱚ᱾ ᱟᱫᱚ ᱱᱩᱠᱩᱣᱟᱜ ᱞᱟᱦᱟ ᱛᱮᱱᱟᱜ ᱦᱩᱫᱤᱥ ᱡᱚᱠᱚ ᱦᱮᱡ ᱞᱮᱱ ᱱᱚᱰᱮ, ᱱᱤᱭᱟᱹ ᱡᱟᱭᱜᱟ ᱨᱮ, ᱩᱱ ᱡᱚᱠᱷᱚᱱ ᱪᱮᱫ ᱞᱮᱠᱟ ᱛᱟᱦᱮᱸ ᱠᱟᱱ ᱛᱟᱠᱚᱣᱟ, ᱱᱤᱛᱚᱜ ᱪᱮᱫ ᱞᱮᱠᱟ ᱦᱩᱫᱤᱥ ᱛᱟᱦᱮᱸ ᱠᱟᱱ ᱛᱟᱠᱚᱣᱟ, ᱱᱤᱛᱚᱜ ᱛᱤᱱᱟᱹᱜ ᱮᱠᱛᱟ ᱛᱟᱦᱮᱸ ᱠᱟᱱᱟ, ᱞᱟᱦᱟ ᱛᱮᱱᱟᱜ ᱥᱚᱢᱚᱭ ᱨᱮ ᱛᱤᱱᱟᱹᱜ ᱮᱠᱛᱟ ᱛᱟᱦᱮᱸ ᱠᱟᱱ ᱛᱟᱠᱚᱣᱟ, ᱚᱱᱟᱜᱮ ᱠᱤᱪᱷᱩ ᱜᱚᱜᱚ ᱵᱟᱵᱟ ᱛᱟᱠᱚ ᱠᱚ ᱫᱩᱲᱩᱵ ᱠᱟᱱᱟ, ᱱᱩᱠᱩ ᱜᱮ ᱠᱩᱞᱤ ᱠᱚᱣᱟ᱾ ᱢᱟᱨᱟᱝ ᱨᱮ ᱜᱚᱢᱠᱮ, ᱟᱢᱟᱜ ᱧᱩᱛᱩᱢ ᱪᱮᱫ ᱠᱟᱱᱟ? ᱥᱚᱧᱡᱚᱭ ᱢᱩᱨᱢᱩ᱾ ᱥᱚᱧᱡᱚᱭ ᱢᱩᱨᱢᱩ᱾ ᱟᱪᱪᱷᱟ, ᱟᱯᱮ ᱥᱚᱢᱟᱡᱽ ᱛᱟᱞᱟ ᱟᱹᱨᱤᱪᱟᱹᱞᱤ ᱫᱚ ᱪᱮᱫ ᱞᱮᱠᱟ? ᱟᱞᱮ ᱥᱚᱢᱟᱡᱽ ᱛᱟᱞᱟ ᱨᱮᱭᱟᱜ ᱟᱹᱨᱤᱪᱟᱹᱞᱤ ᱫᱚ ᱜᱟᱲᱵᱟᱲᱟᱣ ᱧᱚᱜ ᱜᱮᱭᱟ᱾ ᱱᱤᱭᱟᱹ ᱜᱟᱲᱵᱟᱲᱟᱣᱟ, ᱱᱤᱱᱟᱹᱜ ᱥᱟᱞ ᱨᱮ ᱦᱩᱭᱱᱟ, ᱱᱚᱣᱟ ᱞᱟᱹᱜᱤᱫ ᱛᱮ ᱪᱮᱫ ᱦᱚᱸ ᱵᱟᱞᱮ ᱧᱟᱢ ᱟᱠᱟᱫᱼᱟ᱾ ᱚᱱᱟ ᱞᱟᱹᱜᱤᱫ ᱛᱮ᱾ ᱪᱮᱫ ᱵᱟᱯᱮ ᱧᱟᱢ ᱟᱠᱟᱫᱟ? ᱠᱟᱜᱚᱡᱽ ᱯᱚᱛᱚᱨ ᱮᱱᱛᱮ᱾ ᱠᱟᱜᱚᱡᱽ ᱯᱚᱛᱚᱨ ᱨᱮ ᱥᱚᱨᱠᱟᱨ ᱴᱷᱮᱱ ᱵᱟᱝ ᱯᱮ ᱫᱚᱦᱚ ᱟᱠᱟᱫ ᱜᱮᱭᱟ? ᱦᱮᱸ, ᱞᱮ ᱫᱚᱦᱚ ᱟᱠᱟᱫ ᱜᱮᱭᱟ, ᱪᱟᱞᱟᱣ ᱞᱮᱱᱟᱞᱮ᱾ ᱢᱤᱫ ᱡᱚᱠᱷᱮᱡ ᱵᱟᱝᱞᱮ ᱪᱟᱞᱟᱣ ᱞᱮᱱᱟ, ᱞᱟᱹᱭᱟᱫ ᱞᱮᱭᱟ ᱠᱚ, ᱵᱟᱝ, ᱱᱤᱱᱟᱹᱜ ᱫᱤᱱ ᱚᱱᱛᱚᱨ ᱛᱮ ᱥᱟᱱᱟᱢ ᱯᱮ ᱧᱟᱢᱟ ᱠᱟᱜᱚᱡᱽ ᱯᱚᱛᱚᱨ ᱛᱮ᱾ ᱵᱚᱞᱮ, ᱠᱳᱨᱴ ᱠᱷᱚᱡ ᱯᱮ, ᱟᱯᱮ ᱯᱮ ᱧᱟᱢ ᱞᱮᱫᱟ? ᱦᱮᱸ, ᱠᱳᱨᱴ ᱨᱮᱞᱮ ᱪᱟᱞᱟᱣ ᱞᱮᱱᱟ᱾ ᱠᱳᱨᱴ ᱱᱤᱭᱟᱹ ᱢᱮᱱᱮᱫ ᱛᱟᱦᱮᱸ ᱵᱚᱞᱮ ᱱᱤᱱᱟᱹᱜ ᱫᱤᱱ ᱚᱱᱛᱚᱨ ᱯᱮ ᱧᱟᱢᱟ? ᱦᱮᱸ᱾ ᱟᱪᱪᱷᱟ, ᱱᱤᱛᱚᱜ ᱪᱮᱫ ᱠᱚ ᱢᱮᱱᱫᱟ? ᱟᱫᱚ ᱱᱤᱛᱚᱜ ᱫᱚ ᱵᱟᱝᱢᱟ ᱠᱚ ᱢᱮᱱᱮᱫᱟ ᱵᱚᱞᱮ ᱥᱟᱨᱵᱷᱮ ᱦᱩᱭᱩᱜᱚᱜ ᱠᱟᱱᱟ, ᱥᱟᱨᱵᱷᱮ ᱨᱮ ᱡᱚᱛᱚ ᱦᱟᱹᱴᱤᱧᱚᱜᱼᱟ᱾ ᱟᱪᱪᱷᱟ᱾ ᱩᱱ ᱜᱷᱟᱹᱲᱤᱡ ᱜᱮᱠᱚ ᱮᱢᱟᱣᱟᱯᱮᱭᱟ᱾ ᱟᱪᱪᱷᱟ, ᱴᱷᱤᱠᱟᱹᱱ ᱜᱮᱭᱟ, ᱟᱹᱰᱤ ᱱᱟᱯᱟᱭ ᱠᱟᱛᱷᱟ᱾ ᱵᱚᱞᱮ ᱞᱟᱦᱟ ᱛᱮᱱᱟᱜ ᱡᱚ ᱛᱤᱱ ᱡᱚᱠᱷᱚᱱ ᱯᱮ ᱦᱮᱡ ᱮᱱ ᱱᱚᱰᱮ, ᱱᱤᱭᱟᱹ ᱮᱱᱛᱮ, ᱱᱤᱭᱟᱹ ᱞᱟᱦᱟ ᱛᱮᱢᱟ ᱞᱟᱹᱭ ᱵᱤᱨ ᱜᱟᱡᱟᱲ ᱜᱮ ᱛᱟᱦᱮᱸ ᱠᱟᱱᱟ, ᱴᱷᱤᱠ ᱜᱮᱭᱟ᱾ ᱦᱮᱸ᱾ ᱟᱫᱚ ᱩᱱ ᱡᱚᱠᱷᱚᱱᱟᱜ ᱮᱠᱛᱟ ᱟᱯᱮᱭᱟᱜ ᱥᱚᱢᱟᱡᱽ ᱛᱟᱞᱟᱨᱮ ᱪᱮᱫ ᱞᱮᱠᱟ ᱛᱟᱦᱮᱸ ᱠᱟᱱᱟ, ᱱᱤᱛᱚᱜ ᱪᱮᱫ ᱞᱮᱠᱟ ᱦᱮᱱᱟᱜᱼᱟ? ᱩᱱ ᱨᱮᱭᱟᱜ ᱢᱟ ᱟᱹᱰᱤ ᱢᱚᱡᱽ ᱛᱟᱦᱮᱸ ᱠᱟᱱ, ᱡᱚᱛᱚ ᱵᱚᱭᱦᱟ ᱜᱮ ᱢᱤᱫ ᱢᱤᱞᱚᱱ ᱜᱮᱞᱮ ᱛᱟᱦᱮᱸ ᱠᱟᱱᱟ ᱟᱨ ᱢᱤᱫ ᱢᱚᱛ ᱜᱮᱞᱮ ᱛᱟᱦᱮᱸ ᱠᱟᱱᱟ᱾ ᱟᱨ ᱱᱤᱛᱚᱜ? ᱱᱤᱛ ᱢᱟ ᱱᱚᱜᱼᱚᱭ ᱞᱮ ᱟᱯᱟᱱ ᱟᱹᱯᱤᱱ ᱪᱟᱵᱟᱣ ᱟᱠᱟᱱ᱾ ᱱᱤᱛᱚᱜ ᱭᱟᱱᱤ ᱠᱤ ᱞᱟᱦᱟᱛᱮ ᱡᱟᱭᱜᱟ, ᱡᱟᱹᱢᱤᱱ ᱵᱟᱝ ᱛᱟᱦᱮᱸ ᱠᱟᱱᱟ, ᱚᱛ ᱵᱟᱝ ᱛᱟᱦᱮᱸ ᱠᱟᱱᱟ, ᱩᱱ ᱡᱚᱠᱷᱚᱡ ᱫᱚ ᱯᱮ ᱡᱚᱛᱚ ᱯᱮ ᱮᱠᱛᱟ ᱞᱮᱱᱟ᱾ ᱦᱮᱸ᱾ ᱢᱤᱫ ᱮᱠᱛᱟ ᱛᱟᱦᱮᱸ ᱠᱟᱱᱟ᱾ ᱱᱤᱛᱚᱜ ᱡᱟᱹᱢᱤᱱ ᱧᱟᱢ ᱠᱮᱫ ᱠᱷᱟᱡ ᱯᱮ, ᱱᱤᱛᱚᱜ ᱫᱚ ᱮᱠᱛᱟ ᱵᱟᱹᱱᱩᱜᱼᱟ᱾ ᱵᱟᱹᱱᱩᱜᱼᱟ᱾ ᱜᱚᱴᱟ ᱡᱚᱛᱚ ᱟᱛᱳ ᱨᱮᱜᱮ ᱢᱮᱱᱟᱜᱼᱟ ᱥᱮ ᱵᱟᱝ, ᱜᱚᱴᱟ ᱚᱲᱟᱜ ᱨᱮᱜᱮ ᱢᱮᱱᱟᱜᱼᱟ ᱥᱮ ᱛᱤᱱᱟᱹᱜ ᱚᱲᱟᱜ ᱱᱚᱰᱮ ᱦᱮᱱᱟᱜ ᱯᱮᱭᱟ ᱮᱠᱛᱟ? ᱱᱚᱰᱮ ᱠᱟᱨᱤᱵ 40 ᱚᱲᱟᱜ ᱜᱟᱱ ᱢᱮᱱᱟᱜ ᱞᱮᱭᱟ, ᱟᱞᱮ ᱫᱚ ᱞᱮ ᱢᱤᱫ ᱮᱠᱛᱟ ᱜᱮᱭᱟ᱾ ᱟᱨ ᱤᱱᱟᱹ ᱠᱷᱚᱡ ᱫᱚ ᱢᱤᱫ ᱵᱟᱨ ᱴᱚᱞᱟ ᱨᱮᱱ ᱫᱚᱠᱚ ᱦᱟᱱᱛᱮ ᱱᱟᱛᱮ ᱵᱟᱲᱟᱣ ᱠᱟᱱᱟ, ᱩᱱᱠᱩ ᱜᱮ ᱵᱟᱞᱮ ᱮᱠᱛᱟ ᱢᱤᱞᱟᱹᱣ ᱫᱟᱲᱮᱭᱟᱠᱚ ᱠᱟᱱᱟ᱾ ᱵᱟᱝᱢᱟ ᱩᱱᱠᱩ ᱢᱟᱠᱚ ᱢᱮᱱᱫᱟ, ᱟᱞᱮ ᱫᱚ ᱠᱤᱥᱟᱹᱬ ᱯᱟᱹᱨᱛᱤ ᱠᱟᱱᱟᱞᱮ, ᱟᱞᱮ ᱫᱚᱞᱮ ᱵᱟᱴᱮᱫᱟᱨᱤ ᱠᱟᱱᱟ᱾ ᱟᱪᱪᱷᱟ᱾ ᱱᱚᱰᱮ ᱫᱚ ᱥᱤᱞᱤᱝ ᱚᱛ ᱫᱚ ᱵᱟᱹᱱᱩᱜᱼᱟ᱾ ᱟᱯᱮ ᱱᱤᱛᱚᱜ ᱪᱮᱫ ᱥᱤᱞᱤᱝ ᱚᱛ ᱯᱮ ᱞᱟᱹᱲᱦᱟᱹᱭ ᱠᱟᱱᱟ? ᱦᱮᱸ, ᱟᱞᱮ ᱫᱚ ᱥᱤᱞᱤᱝ ᱚᱛ ᱨᱮᱞᱮ ᱞᱟᱹᱲᱦᱟᱹᱭ ᱠᱟᱱᱟ᱾ ᱟᱪᱪᱷᱟ, ᱴᱷᱤᱠᱟᱹᱱ ᱜᱮᱭᱟ᱾ ᱟᱯᱮ ᱯᱮ ᱧᱮᱞ ᱫᱟᱲᱮᱭᱟᱜ ᱠᱟᱱᱟ ᱱᱚᱰᱮᱱᱟᱜ ᱥᱛᱷᱤᱛᱤ, ᱵᱚᱞᱮ ᱠᱚ ᱢᱮᱱᱫᱟ ᱵᱚᱞᱮ ᱞᱟᱦᱟᱛᱮ ᱮᱠᱛᱟ ᱛᱟᱦᱮᱸ ᱠᱟᱱᱟ, ᱱᱤᱛᱚᱜ ᱮᱠᱛᱟ ᱜᱮ ᱵᱟᱹᱱᱩᱜ ᱛᱟᱞᱮᱭᱟ᱾ ᱟᱨ ᱩᱥᱟᱹᱨᱟᱛᱮ ᱱᱤᱛᱚᱜ ᱚᱱᱟ ᱠᱟᱜᱚᱡᱽ ᱦᱚᱸ ᱵᱟᱞᱮ ᱧᱟᱢ ᱮᱫᱟ, ᱠᱷᱟᱱ ᱞᱮ ᱧᱟᱢ ᱠᱮᱭᱟ 20 ᱥᱟᱞ ᱞᱟᱦᱟ ᱨᱮᱜᱮ, ᱥᱮ ᱵᱟᱝ ᱜᱚᱢᱠᱮ? ᱟᱢ ᱨᱚᱲ ᱫᱟᱲᱮᱭᱟᱜᱼᱟ ᱛᱚ? ᱟᱪᱪᱷᱟ, ᱞᱟᱹᱭ ᱢᱮ, ᱟᱪᱪᱷᱟ, ᱱᱤᱭᱟᱹ ᱥᱚᱢᱟᱡᱽ ᱯᱟᱹᱨᱛᱤ ᱨᱮ ᱡᱟᱦᱟᱱᱟᱜ ᱞᱟᱹᱭ ᱢᱮ, ᱪᱮᱫ ᱠᱚᱢ ᱵᱟᱲᱟᱭᱟ? ᱪᱮᱫ ᱤᱧ ᱞᱟᱹᱭ ᱫᱟᱲᱮᱭᱟᱜᱼᱟ ᱢᱟ, ᱥᱚᱢᱟᱡᱽ ᱨᱮᱭᱟᱜ ᱫᱚ? ᱦᱮᱸ, ᱞᱟᱹᱭ ᱢᱮ, ᱞᱟᱹᱭ ᱢᱮ᱾ ᱱᱚᱣᱟ ᱠᱟᱨᱜᱤᱞ ᱴᱚᱞᱟ ᱨᱮᱱ, ᱴᱚᱞᱟ ᱨᱮᱱ ᱢᱩᱱᱱᱟ ᱠᱩᱢᱟᱨ ᱵᱮᱥᱨᱟ, ᱣᱟᱨᱰ ᱱᱚᱢᱵᱚᱨ 3 ᱠᱷᱚᱡ ᱢᱤᱱᱟᱹᱧᱟ᱾ ᱟᱫᱚ ᱟᱞᱮ ᱫᱚ ᱟᱹᱰᱤ ᱥᱮᱫᱟᱭ ᱠᱷᱚᱡ ᱜᱮᱞᱮ ᱞᱟᱹᱲᱦᱟᱹᱭ ᱵᱟᱲᱟᱜ ᱠᱟᱱᱟ, ᱮᱱᱴᱤ ᱯᱤᱴᱤ ᱦᱮᱱᱟᱜ ᱞᱮᱭᱟ᱾ ᱟᱨ ᱱᱤᱭᱟᱹ ᱠᱟᱨᱚᱱ ᱛᱮᱫᱚ ᱟᱭᱢᱟ ᱦᱚᱲ ᱜᱮ ᱢᱚᱛᱞᱚᱵ ᱞᱮ ᱧᱮᱧᱮᱞ ᱠᱟᱱᱟ ᱟᱨ ᱥᱮ ᱞᱮ ᱢᱮᱱᱫᱟ ᱵᱚᱞᱮ ᱟᱵᱚ ᱵᱚ ᱢᱤᱫ ᱥᱚᱢᱚᱛ ᱵᱚ ᱛᱟᱦᱮᱱ ᱠᱷᱟᱡ ᱵᱚᱞᱮ ᱟᱵᱚᱣᱟᱜ ᱵᱚᱞᱮ ᱚᱠᱚᱭᱟᱜ ᱦᱮᱱᱟᱜ ᱚᱠᱚᱭᱟᱜ ᱵᱟᱹᱱᱩᱜ ᱫᱚ ᱟᱵᱚ ᱥᱟᱱᱟᱢ ᱦᱚᱲ ᱵᱚ ᱧᱟᱢᱟ ᱟᱨ ᱵᱚ ᱪᱟᱞᱟᱜᱼᱟ ᱟᱨ ᱵᱚ ᱞᱟᱹᱲᱦᱟᱹᱭᱚᱜᱼᱟ᱾ ᱱᱤᱭᱟᱹ ᱟᱛᱳ ᱴᱚᱞᱟ ᱨᱮ ᱠᱚᱲᱟᱣᱟᱜ ᱮᱠᱛᱟ ᱛᱤᱱᱟᱹᱜ ᱢᱮᱱᱟᱜᱼᱟ? ᱠᱚᱲᱟ ᱮᱠᱛᱟ ᱫᱚ ᱦᱮᱱᱟᱜ ᱛᱟᱞᱮ ᱜᱮᱭᱟ, ᱠᱚᱢ ᱥᱮ ᱠᱚᱢ 15-20ᱴᱤ ᱠᱚᱲᱟ ᱫᱚ ᱱᱤᱛᱚᱜ ᱫᱚ ᱢᱤᱫ ᱢᱟ ᱵᱟᱹᱱᱩᱜ ᱠᱚ᱾ ᱟᱫᱚ ᱱᱤᱛᱚᱜ ᱠᱚ ᱛᱟᱦᱮᱱ ᱠᱷᱟᱡ ᱟᱨᱦᱚᱸ ᱠᱚ ᱞᱟᱹᱭ ᱫᱟᱲᱮᱭᱟᱜ ᱠᱮᱭᱟ, ᱟᱨᱦᱚᱸ ᱦᱮᱱᱟᱜ ᱠᱚᱣᱟ᱾ ᱟᱫᱚ ᱱᱤᱛᱚᱜ ᱢᱟ ᱦᱚᱲ ᱦᱚᱸ ᱵᱟᱹᱱᱩᱜ ᱞᱮ᱾ ᱢᱤᱫᱴᱮᱡ ᱮᱱᱟ ᱦᱮᱡ ᱛᱚᱨᱟᱭ ᱢᱤᱛᱟᱹᱧ ᱠᱟᱱ ᱛᱟᱦᱮᱸᱫ, ᱯᱨᱩᱯᱷ ᱟᱢᱟᱜ ᱪᱮᱫ ᱠᱟᱱ ᱛᱟᱢᱟ? ᱩᱱᱤ ᱪᱮᱫ ᱠᱟᱱ ᱛᱟᱭᱟ ᱧᱩᱛᱩᱢ? ᱩᱱᱤᱭᱟᱜ ᱧᱩᱛᱩᱢ ᱠᱟᱱᱟ ᱦᱟᱹᱨᱤᱪᱚᱨᱚᱱ ᱴᱩᱰᱩ᱾ ᱟᱫᱚ ᱩᱱᱤ ᱦᱚᱸ ᱱᱤᱛᱚᱜ ᱢᱟ ᱵᱟᱹᱱᱩᱭ, ᱩᱱᱤ ᱦᱚᱸ ᱪᱟᱞᱟᱣ ᱮᱱᱟ ᱦᱟᱱᱛᱮ ᱚᱲᱟᱜ ᱥᱮᱫ ᱜᱮ᱾ ᱟᱫᱚ ᱩᱱᱤ ᱟᱡ ᱫᱟᱫᱟᱭ ᱛᱟᱦᱮᱱ ᱠᱷᱟᱡ ᱟᱨᱦᱚᱸ ᱚᱱᱤᱞ ᱴᱩᱰᱩ, ᱛᱚ ᱩᱱᱤ ᱫᱚ ᱟᱵᱚ ᱥᱚᱢᱟᱡᱽ ᱞᱟᱹᱜᱤᱫ ᱛᱮ ᱟᱭᱢᱟ ᱠᱟᱛᱷᱟᱭ ᱞᱟᱹᱭ ᱫᱟᱲᱮᱭᱟᱵᱚᱱ ᱠᱮᱭᱟ᱾ ᱟᱫᱚ ᱩᱱᱤ ᱦᱚᱸ ᱥᱮᱛᱟᱜ ᱨᱮ ᱡᱟᱱᱠᱟᱨᱤ ᱦᱚᱸ ᱵᱟᱝ ᱫᱚᱭ ᱵᱟᱰᱟᱭ ᱞᱮᱫ, ᱵᱟᱝ ᱫᱚ ᱵᱟᱝ᱾ ᱟᱫᱚ ᱚᱱᱮ ᱚᱱᱟ ᱤᱭᱟᱹᱛᱮ ᱩᱱᱤ ᱦᱚᱸᱭ ᱛᱟᱦᱮᱱ ᱠᱷᱟᱡ ᱫᱚ ᱩᱱᱤ ᱫᱚ ᱟᱭᱢᱟ ᱠᱟᱛᱷᱟᱭ ᱞᱟᱹᱭ ᱠᱮᱭᱟ᱾ ᱩᱱᱤ ᱫᱚ ᱟᱞᱮᱨᱮᱱ ᱠᱩᱪ ᱚᱫᱽᱫᱷᱚᱠᱥ ᱦᱚᱸ ᱠᱟᱱ ᱛᱟᱞᱮ ᱜᱮᱭᱟᱭ, ᱢᱚᱛᱞᱚᱵ ᱟᱞᱮ ᱠᱚᱲᱟ ᱛᱚᱨᱚᱯ ᱫᱚᱞ ᱯᱟᱨᱴᱤ ᱠᱷᱚᱡ ᱩᱱᱤ ᱫᱚᱭ ᱞᱟᱹᱭ ᱫᱟᱲᱮᱭᱟᱜ ᱠᱮᱭᱟ᱾ ᱤᱥᱠᱮ ᱵᱟᱫᱽ ᱛᱷᱩᱨᱩ ᱦᱮᱱᱟᱭᱟ ᱟᱞᱮᱨᱮᱱ ᱤᱧ ᱪᱟᱪᱟ, ᱩᱱᱤ ᱯᱨᱚᱫᱷᱟᱱ ᱢᱩᱨᱢᱩ, ᱩᱱᱤ ᱦᱚᱸ ᱢᱤᱫ ᱵᱟᱨ ᱠᱟᱛᱷᱟ ᱫᱚ ᱩᱱᱤ ᱜᱮ ᱥᱟᱱᱟᱢᱮ ᱞᱟᱹᱭ ᱫᱟᱲᱮᱭᱟᱜᱼᱟ᱾ ᱚᱱᱟ ᱠᱚᱜᱮ ᱢᱟ ᱛᱚᱵᱮ᱾ ᱡᱚᱦᱟᱨ, ᱡᱚᱦᱟᱨ᱾ ᱟᱯᱮ ᱟᱸᱡᱚᱢ ᱠᱮᱫᱟ, ᱵᱚᱞᱮ ᱮᱠᱛᱟ ᱢᱮᱱᱟᱜ ᱛᱟᱠᱚ ᱜᱮᱭᱟ, ᱟᱫᱚ ᱠᱩᱪᱷ ᱟᱛᱳ ᱨᱮᱱ ᱦᱚᱲ ᱵᱟᱠᱚ ᱮᱠᱛᱟᱜ ᱠᱟᱱᱟ, ᱵᱚᱞᱮ ᱢᱤᱫ ᱡᱩᱢᱤᱫ ᱵᱟᱹᱱᱩᱜ ᱛᱟᱠᱚᱣᱟ᱾ ᱦᱮᱡ ᱮᱱᱟ ᱱᱤᱛᱚᱜ᱾